ᱴᱷᱮᱱ ᱫᱚ ᱚᱱᱠᱟᱱ ᱦᱚᱲ ᱠᱚ ᱦᱤᱡᱩᱜᱼᱟ, VIP ᱦᱚᱲ ᱠᱚ ᱦᱤᱡᱩᱜᱼᱟ᱾ ᱛᱚ ᱡᱚᱦᱟᱨ ᱜᱮ ᱜᱟᱛᱮ ᱠᱚ, ᱡᱚᱛᱚ ᱠᱚ ᱥᱟᱹᱜᱩᱱ ᱥᱮᱛᱟᱜ᱾ ᱛᱚ ᱧᱮᱞᱮᱫ ᱛᱟᱵᱚᱱᱟᱯᱮ ᱯᱟᱴᱟᱵᱤᱸᱫᱷᱟᱹ ᱯᱚᱨᱚᱵᱽ ᱨᱮ ᱦᱮᱱᱟᱜ ᱞᱮᱭᱟ᱾ ᱛᱮᱦᱮᱧ ᱫᱚ ᱠᱟᱱᱟ 14 ᱛᱟᱹᱨᱤᱠᱷ, ᱟᱞᱮ ᱫᱚ ᱦᱚᱞᱟ ᱟᱹᱭᱩᱵ ᱨᱮᱜᱮ ᱞᱮ ᱦᱮᱡ ᱟᱠᱟᱱᱟ᱾ ᱟᱫᱚ ᱱᱟᱦᱟᱜ ᱛᱮᱦᱮᱧ ᱫᱚ ᱥᱮᱛᱟᱜ ᱮᱱᱟ, ᱛᱮᱦᱮᱧ ᱫᱚ 14 ᱛᱟᱹᱨᱤᱠᱷ᱾ ᱛᱚ ᱱᱤᱛᱚᱜ ᱫᱚ ᱱᱟᱦᱟᱜ ᱮᱱᱮᱡ ᱥᱮᱨᱮᱧ ᱠᱚᱫᱚ ᱵᱚᱱᱫᱚ ᱟᱠᱟᱱᱟ ᱦᱟᱸᱜ᱾ ᱱᱤᱛᱚᱜ ᱫᱚ ᱩᱢ ᱡᱚᱵᱮ ᱵᱟᱲᱟ ᱠᱟᱛᱮᱫ ᱡᱚᱛᱚ ᱠᱚ ᱱᱟᱦᱟᱜ ᱡᱚᱢ ᱵᱟᱲᱟ ᱠᱟᱛᱮᱫ ᱱᱟᱦᱟᱜ ᱟᱨᱚ ᱵᱚᱱ ᱞᱟᱜᱟᱜᱼᱟ ᱦᱟᱸᱜ, ᱟᱨᱚ ᱯᱟᱴᱟᱵᱤᱸᱫᱷᱟᱹ ᱢᱮᱞᱟ ᱴᱟᱺᱰᱤ ᱨᱮᱜᱮ ᱱᱟᱦᱟᱜ ᱡᱚᱛᱚ ᱞᱩᱴᱩ ᱯᱩᱴᱩ ᱟᱹᱭᱩᱵ ᱫᱷᱟᱹᱨᱤᱡ᱾ ᱛᱚ ᱫᱮᱞᱟ ᱵᱚᱱ ᱱᱟᱦᱟᱜ ᱱᱤᱛᱚᱜ ᱫᱚ ᱵᱟᱸᱫᱷ ᱥᱮᱫ ᱞᱮ ᱪᱟᱞᱟᱜ ᱠᱟᱱᱟ ᱩᱢᱩᱜ ᱞᱟᱹᱜᱤᱫ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ ᱱᱚᱰᱮ ᱦᱚᱸ ᱟᱹᱰᱤ ᱜᱮ ᱵᱤᱨ ᱫᱷᱟᱨᱮ ᱢᱮᱱᱟᱜᱼᱟ᱾ ᱟᱨ ᱱᱚᱛᱮ ᱢᱤᱫᱴᱤᱡ ᱢᱟᱹᱭ ᱵᱤᱴᱤ ᱛᱮ ᱦᱤᱡᱩᱜ ᱠᱟᱱᱟᱭ ᱨᱟᱹᱥᱠᱟᱹ ᱟᱛᱮ᱾ ᱛᱚ ᱪᱮᱫ ᱪᱚᱝ ᱟᱫᱚᱧ ᱢᱮᱱᱟ᱾ ᱛᱚ ᱱᱚᱜᱼᱚᱭ ᱧᱮᱞᱮᱫ ᱛᱟᱵᱚᱱᱟᱯᱮ ᱛᱷᱚᱲᱟ ᱛᱷᱚᱲᱤ ᱯᱮᱲᱟ ᱠᱚᱫᱚ ᱩᱢ ᱵᱟᱲᱟ ᱠᱟᱛᱮᱫ ᱱᱟᱦᱟᱜ ᱠᱚ ᱨᱩᱣᱟᱹᱲ ᱠᱟᱱᱟ ᱟᱨ ᱟᱞᱮ ᱫᱚᱞᱮ ᱪᱟᱞᱟᱜ ᱠᱟᱱᱟ ᱩᱢᱩᱜ ᱞᱟᱹᱜᱤᱫ᱾ ᱛᱚ ᱧᱮᱞᱮᱫ ᱛᱟᱵᱚᱱᱟᱯᱮ ᱦᱟᱸᱜ, ᱟᱨ ᱟᱹᱰᱤ ᱜᱮ ᱫᱟᱨᱮ ᱜᱟᱡᱟᱲ ᱦᱚᱸ ᱢᱮᱱᱟᱜᱼᱟ ᱱᱚᱰᱮ, ᱮᱠᱫᱚᱢ ᱵᱤᱨ ᱫᱤᱥᱚᱢ ᱞᱮᱠᱟ ᱵᱩᱡᱷᱟᱹᱜ ᱠᱟᱱᱟ᱾ ᱛᱚ ᱧᱮᱞᱮᱫ ᱛᱟᱵᱚᱱᱟᱯᱮ ᱟᱞᱮ ᱫᱚ ᱦᱟᱸᱜ ᱨᱳᱰ ᱛᱮᱞᱮ ᱪᱟᱞᱟᱜ ᱠᱟᱱᱟ, ᱱᱚᱣᱟ ᱥᱤᱞᱫᱟᱹ ᱯᱟᱛᱟ ᱠᱷᱚᱱ ᱥᱚᱡᱷᱮ ᱵᱟᱸᱠᱩᱲᱟ ᱥᱮᱫ ᱪᱟᱞᱟᱜ ᱚᱱᱟ ᱢᱮᱱ ᱨᱳᱰ ᱛᱮᱞᱮ ᱪᱟᱞᱟᱜ ᱠᱟᱱᱟ ᱦᱟᱸᱜ᱾ ᱵᱟᱸᱫᱷ ᱞᱮ ᱯᱟᱸᱡᱟᱭᱮᱫᱟ, ᱛᱚ ᱚᱱᱟ ᱥᱩᱨ ᱨᱮ ᱵᱟᱸᱫᱷ ᱢᱮᱱᱟᱜ ᱫᱚ ᱢᱮᱱᱟᱜ ᱜᱮᱭᱟ ᱱᱟᱦᱟᱜ, ᱛᱚ ᱢᱤᱫ ᱠᱟᱹᱴᱤᱡ ᱠᱟᱪᱲᱟ ᱜᱮᱭᱟ, ᱚᱱᱟ ᱠᱷᱟᱹᱛᱤᱨ ᱛᱮ ᱦᱟᱸᱜ ᱠᱟᱹᱴᱤᱡ ᱵᱮᱥ ᱱᱚᱣᱟ ᱵᱟᱸᱫᱷ ᱞᱮ ᱯᱟᱸᱡᱟᱭᱮᱫᱟ᱾ ᱛᱚ ᱧᱮᱞ ᱫᱟᱲᱮᱭᱟᱜ ᱠᱟᱱ ᱛᱟᱵᱚᱱᱟᱯᱮ ᱱᱚᱣᱟ ᱰᱟᱦᱟᱨ ᱜᱮ ᱱᱟᱦᱟᱜ ᱪᱟᱞᱟᱜ ᱠᱟᱱᱟ ᱥᱚᱡᱷᱮ ᱵᱟᱸᱠᱩᱲᱟ ᱥᱮᱱ᱾ ᱛᱚ ᱱᱚᱣᱟ ᱰᱟᱦᱟᱨ ᱰᱟᱦᱟᱨ ᱛᱮᱜᱮ ᱱᱟᱦᱟᱜ ᱞᱮ ᱪᱟᱞᱟᱜ ᱠᱟᱱᱟ᱾ ᱵᱮᱥ ᱱᱚᱣᱟ ᱵᱟᱸᱫᱷ ᱥᱮ ᱜᱟᱰᱟ ᱞᱮ ᱯᱟᱸᱡᱟᱭᱮᱫᱟ ᱱᱟᱦᱟᱜ᱾ ᱛᱚ ᱧᱮᱞ ᱫᱟᱞᱮ ᱛᱤᱱᱟᱹᱜ ᱥᱟᱺᱜᱤᱧ ᱨᱮᱞᱮ ᱧᱟᱢ ᱮᱫᱟ ᱱᱟᱦᱟᱜ ᱵᱟᱸᱫᱷ ᱥᱮ ᱜᱟᱰᱟ ᱠᱚ ᱱᱟᱦᱟᱜ᱾ ᱟᱨ ᱦᱩᱲᱩ ᱠᱚᱫᱚ ᱱᱚᱜᱼᱚᱭ ᱯᱮ ᱧᱮᱞᱮᱫ ᱛᱟᱵᱚᱱᱟ, ᱦᱩᱲᱩ ᱠᱚᱫᱚ ᱱᱟᱦᱟᱜ ᱟᱞᱮ ᱥᱮᱫ ᱞᱮᱠᱟ ᱜᱮ ᱦᱮᱱᱟᱜ ᱛᱟᱠᱚᱣᱟ᱾ ᱟᱞᱮ ᱥᱮᱫ ᱠᱷᱚᱱ ᱦᱚᱸ ᱢᱚᱴᱟᱢᱩᱴᱤ ᱟᱞᱮ ᱞᱮ ᱥᱮᱱ ᱞᱮᱠᱟ ᱜᱮ ᱦᱮᱱᱟᱜᱼᱟ, ᱵᱷᱟᱹᱞᱤ ᱜᱮᱛᱟ ᱠᱚᱣᱟ ᱱᱚᱛᱮ ᱦᱚᱸ᱾ ᱟᱨ ᱱᱚᱛᱮᱱᱟᱜ ᱡᱟᱭᱜᱟ ᱠᱚᱫᱚ ᱠᱟᱹᱴᱤᱡ ᱞᱮᱵᱮᱞ ᱧᱚᱜ ᱵᱩᱡᱷᱟᱹᱜ ᱠᱟᱱᱟ᱾ ᱧᱮᱞᱮᱫ ᱛᱟᱵᱚᱱᱟᱯᱮ, ᱦᱩᱲᱩ ᱠᱚᱫᱚ ᱦᱟᱸᱜ ᱠᱚ ᱨᱚᱦᱚᱭ ᱵᱟᱲᱟ ᱟᱠᱟᱫ ᱜᱮᱭᱟ ᱵᱷᱟᱹᱞᱤ ᱜᱮ᱾ ᱟᱨ ᱱᱚᱜᱼᱚᱭ ᱯᱮ ᱧᱮᱞᱮᱫ ᱛᱟᱵᱚᱱᱟ, ᱨᱳᱰ ᱫᱷᱟᱨᱮ ᱨᱮᱜᱮ ᱢᱤᱫᱴᱮᱱ ᱦᱮᱱᱟᱜᱼᱟ ᱯᱮᱴᱨᱳᱞ ᱯᱟᱢᱯ᱾ ᱛᱚ ᱫᱮᱞᱟ ᱵᱚᱱ ᱦᱟᱸᱜ ᱯᱮᱴᱨᱳᱞ ᱯᱟᱢᱯ ᱥᱩᱨ ᱥᱩᱨ ᱛᱮᱜᱮ ᱞᱮ ᱯᱟᱨᱚᱢᱚᱜ ᱠᱟᱱᱟ ᱦᱟᱸᱜ᱾ ᱱᱚᱸᱰᱮ ᱢᱮᱱᱟᱜ ᱠᱚᱣᱟ ᱯᱩᱞᱤᱥ, ᱱᱩᱠᱩ ᱫᱚ ᱦᱟᱸᱜ ᱥᱮᱵᱟ ᱞᱟᱹᱜᱤᱫ ᱢᱮᱱᱟᱜ ᱠᱚᱣᱟ᱾ ᱱᱚᱜᱼᱚᱭ ᱱᱚᱸᱰᱮ ᱯᱮᱴᱨᱳᱞ ᱯᱟᱢᱯ ᱧᱮᱞᱮᱫ ᱛᱟᱵᱚᱱᱟᱯᱮ᱾ ᱦᱮᱸ᱾ ᱧᱮᱞ ᱫᱟᱲᱮᱭᱟᱜ ᱛᱟᱵᱚᱱ ᱠᱟᱱᱟ ᱯᱮ, ᱞᱟᱹᱴᱩ ᱞᱟᱹᱴᱩ ᱜᱟᱹᱰᱤ ᱦᱟᱸᱜ ᱚᱱᱛᱮ ᱠᱷᱚᱱ ᱦᱤᱡᱩᱜ ᱠᱟᱱᱟ ᱵᱟᱸᱠᱩᱲᱟ ᱥᱮᱫ ᱠᱷᱚᱱ᱾ ᱟᱨ ᱱᱚᱛᱮ ᱯᱷᱟᱨᱟᱠ ᱥᱮᱫ ᱨᱮ ᱦᱮᱡ ᱠᱟᱛᱮ ᱟᱞᱮ ᱫᱚ ᱦᱟᱸᱜ ᱯᱩᱨᱟᱹ ᱥᱮᱞᱯᱷᱤ ᱞᱮ ᱦᱟᱛᱟᱣ ᱮᱫᱟ, ᱧᱮᱞᱮᱫ ᱛᱟᱵᱚᱱᱟᱯᱮ ᱥᱮᱨᱚᱠᱚᱢ ᱥᱮᱨᱚᱠᱚᱢ ᱥᱮᱞᱯᱷᱤ ᱞᱮ ᱵᱮᱱᱟᱣ ᱮᱫᱟ᱾ ᱦᱚᱸᱜᱼᱚᱭ ᱞᱮ ᱱᱚᱰᱮ ᱜᱮ ᱱᱟᱦᱟᱜ ᱞᱮ ᱩᱢᱩᱜ ᱠᱟᱱᱟ, ᱫᱮᱞᱟ ᱵᱚᱱ᱾ ᱛᱚ ᱯᱷᱟᱭᱱᱟᱞᱤ ᱜᱟᱛᱮ ᱠᱚ, ᱟᱞᱮ ᱫᱚ ᱩᱢ ᱡᱚᱵᱮ ᱠᱟᱛᱮ ᱫᱚᱞᱮ ᱥᱟᱭᱤᱰ ᱮᱱᱟ᱾ ᱛᱚ ᱫᱮᱞᱟ ᱵᱚᱱ ᱦᱟᱸᱜ ᱱᱤᱛᱚᱜ ᱫᱚ ᱟᱨᱚ ᱞᱮ ᱪᱟᱞᱟᱜ ᱠᱟᱱᱟ ᱢᱮᱞᱟ ᱴᱟᱺᱰᱤ ᱥᱮᱫ ᱜᱮ᱾ ᱟᱨ ᱧᱮᱞ ᱟᱞᱮ ᱦᱟᱸᱜ ᱪᱮᱫ ᱡᱟᱦᱟᱱᱟᱜ ᱠᱚ ᱡᱚᱢ ᱦᱩᱭᱩᱜᱼᱟ, ᱯᱟᱛᱲᱟ ᱯᱤᱴᱷᱟᱹ ᱟᱨ ᱵᱟᱝᱠᱷᱟᱱ ᱡᱟᱦᱟᱱᱟᱜ ᱫᱟᱠᱟ ᱠᱚ ᱦᱟᱸᱜ᱾ ᱟᱨ ᱡᱚᱢ ᱵᱟᱲᱟ ᱠᱟᱛᱮ ᱯᱷᱮᱨ ᱟᱨᱚ ᱮᱱᱮᱡ ᱥᱮᱨᱮᱧ ᱨᱮ ᱞᱟᱜᱟᱜ ᱦᱩᱭᱩᱜᱼᱟ᱾ ᱛᱚ ᱫᱮᱞᱟ ᱵᱚᱱ ᱦᱟᱸᱜ᱾ ᱱᱤᱛᱚᱜ ᱫᱚ ᱦᱟᱸᱜ ᱟᱹᱰᱤ ᱨᱚᱢᱡᱷᱚᱢ ᱜᱮ ᱟᱨᱚ ᱮᱱᱮᱡ ᱥᱮᱨᱮᱧ ᱦᱩᱭᱩᱜᱼᱟ᱾ ᱧᱤᱫᱟᱹ ᱫᱚ ᱩᱱᱟᱹᱜ ᱵᱮᱥ ᱵᱟᱝ ᱦᱩᱭ ᱞᱮᱱᱟ᱾ ᱛᱚ ᱫᱮᱞᱟ ᱵᱚᱱ ᱦᱟᱸᱜ ᱤᱧ ᱩᱫᱩᱜ ᱟᱯᱮ ᱠᱟᱱ ᱛᱟᱵᱚᱱᱟ᱾ ᱛᱚ ᱱᱩᱠᱩ ᱞᱟᱝ ᱟᱨᱚ ᱥᱴᱟᱯ ᱯᱮ ᱧᱮᱞᱮᱫ ᱠᱚᱣᱟ, ᱡᱚᱛᱚ ᱱᱟᱦᱟᱜ ᱥᱩᱠᱨᱤ ᱞᱮᱠᱟ ᱥᱚᱸᱜᱮ ᱥᱚᱸᱜᱮ ᱞᱮ ᱫᱟᱬᱟᱱ ᱠᱟᱱᱟ᱾ ᱧᱮᱞᱮᱫ ᱛᱟᱵᱚᱱᱟᱯᱮ ᱟᱹᱰᱤ ᱜᱟᱱ ᱦᱮᱱᱟᱜ ᱞᱮᱭᱟ, ᱟᱨᱚ ᱫᱚ ᱚᱱᱟ ᱵᱟᱹᱠᱤ ᱠᱚᱫᱚ ᱱᱟᱦᱟᱜ ᱚᱠᱟ ᱠᱚ ᱪᱚᱝ ᱢᱮᱱᱟᱜ ᱵᱟᱲᱟ ᱟᱠᱟᱫ ᱠᱚᱜᱮᱭᱟ᱾ ᱟᱨ ᱱᱚᱰᱮ ᱯᱮ ᱧᱮᱞᱮᱫ ᱛᱟᱵᱚᱱᱟ ᱦᱟᱸᱜ, ᱱᱚᱜᱼᱚᱭ ᱱᱚᱰᱮ ᱫᱚ ᱱᱟᱦᱟᱜ ᱡᱟᱛᱨᱟ ᱦᱩᱭᱩᱜᱼᱟ ᱛᱮᱦᱮᱧ, ᱜᱟᱭᱟᱱ ᱦᱩᱭᱩᱜᱼᱟ ᱛᱮᱦᱮᱧ ᱧᱤᱫᱟᱹ᱾ ᱛᱮᱦᱮᱧ ᱫᱚ 14 ᱛᱟᱹᱨᱤᱠᱷ ᱠᱟᱱᱟ, ᱛᱚ ᱛᱮᱦᱮᱧ ᱫᱚ ᱱᱟᱦᱟᱜ ᱜᱟᱭᱟᱱ ᱦᱩᱭᱩᱜᱼᱟ᱾ ᱛᱚ ᱛᱚ ᱜᱟᱛᱮ ᱠᱚ, ᱱᱚᱰᱮ ᱯᱮ ᱧᱮᱞᱮᱫ ᱛᱟᱵᱚᱱᱟ, ᱱᱚᱜᱼᱚᱭ ᱞᱟ ᱱᱚᱰᱮ ᱫᱚ ᱱᱟᱜ ᱥᱤᱞᱫᱟᱹ ᱯᱟᱛᱟ ᱨᱮᱱᱟᱜ ᱡᱟᱦᱮᱨ ᱴᱟᱜ ᱠᱟᱱᱟ᱾ ᱱᱚᱜᱼᱚᱭ ᱞᱟ ᱱᱚᱰᱮ ᱢᱚᱥᱛᱚ ᱜᱚᱴᱮᱡ ᱵᱟᱲᱮ ᱫᱟᱨᱮ ᱢᱮᱱᱟᱜᱼᱟ ᱟᱨ ᱱᱚᱰᱮ ᱢᱮᱱᱟᱜ ᱠᱚ ᱵᱚᱸᱜᱟ ᱵᱩᱨᱩ ᱠᱚ, ᱧᱮᱞ ᱫᱟᱲᱮᱭᱟᱠᱚ ᱠᱟᱱ ᱛᱟᱵᱚᱱᱟᱯᱮ᱾ ᱫᱮᱞᱟ ᱵᱚᱱ ᱟᱨᱚ ᱥᱩᱨ ᱠᱟᱛᱮᱧ ᱩᱫᱩᱜ ᱟᱯᱮ ᱠᱟᱱ ᱛᱟᱵᱚᱱᱟ ᱡᱩᱢ ᱠᱟᱛᱮ᱾ ᱱᱩᱠᱩ ᱫᱚ ᱥᱤᱞᱫᱟᱹ ᱯᱟᱛᱟ ᱡᱟᱦᱮᱨ ᱜᱟᱲ ᱨᱮᱱ ᱵᱚᱸᱜᱟ ᱵᱩᱨᱩ ᱠᱚ᱾ ᱟᱨ ᱟᱹᱰᱤ ᱢᱟᱨᱟᱝ ᱮᱨᱤᱭᱟ ᱛᱮ ᱡᱟᱦᱮᱨ ᱢᱮᱱᱟᱜᱼᱟ, ᱧᱮᱞ ᱫᱟᱲᱮᱭᱟᱜ ᱠᱟᱱ ᱛᱟᱵᱚᱱᱟᱯᱮ ᱦᱟᱸᱜ᱾ ᱱᱚᱰᱮ ᱠᱚᱫᱚ ᱦᱚᱲ ᱠᱚᱫᱚ ᱵᱟᱝ ᱠᱚ ᱵᱚᱞᱚ ᱵᱟᱲᱟ ᱦᱚᱪᱚ ᱟᱠᱚ ᱠᱟᱱᱟ, ᱮᱥᱮᱫ ᱜᱮᱭᱟ ᱱᱟᱦᱟᱜ᱾ ᱱᱚᱜᱼᱚ ᱱᱚᱝᱠᱟ ᱜᱷᱟᱱᱴᱤ ᱠᱟᱛᱮ ᱠᱚ ᱮᱥᱮᱫ ᱟᱠᱟᱫᱟ᱾ ᱛᱚ ᱧᱮᱞᱮᱫ ᱛᱟᱵᱚᱱᱟᱯᱮ ᱜᱟᱛᱮ ᱠᱚ, ᱟᱹᱰᱤ ᱢᱟᱨᱟᱝ ᱮᱨᱤᱭᱟ ᱛᱮ ᱱᱟᱦᱟᱜ ᱱᱚᱣᱟ ᱯᱟᱛᱟᱴᱟᱜ ᱫᱚ ᱦᱩᱭᱩᱜᱼᱟ᱾ ᱛᱚ ᱮᱱᱮᱡ ᱠᱚᱫᱚ ᱱᱟᱦᱟᱜ ᱱᱤᱛᱚᱜ ᱫᱚ ᱵᱟᱝ ᱦᱩᱭᱩᱜ ᱠᱟᱱᱟ, ᱮᱱᱮᱡ ᱠᱚᱫᱚ ᱠᱚ ᱵᱚᱱᱫᱚ ᱟᱠᱟᱫᱟ ᱱᱟᱦᱟᱜ᱾ ᱛᱚ ᱥᱮᱛᱟᱜ ᱫᱷᱟᱹᱵᱤᱡ ᱠᱚ ᱮᱱᱮᱡ ᱮᱱᱟ ᱟᱨ ᱮᱱᱮᱡ ᱠᱚᱫᱚ ᱵᱚᱱᱫᱚ ᱟᱠᱟᱱᱟ᱾ ᱛᱚ ᱫᱮᱠᱷᱟ ᱡᱟᱠ ᱟᱨ ᱛᱤᱱ ᱜᱷᱟᱹᱲᱤᱡ ᱵᱟᱫᱽ ᱮᱛᱚᱦᱚᱵᱚᱜ ᱠᱟᱱᱟ ᱦᱟᱸᱜ᱾ ᱛᱚ ᱛᱟᱺᱜᱤ ᱨᱮ ᱢᱮᱱᱟᱜ ᱵᱚᱱᱟ, ᱮᱛᱚᱦᱚᱵ ᱦᱩᱭ ᱞᱮᱱᱠᱷᱟᱱ ᱱᱮ ᱦᱚᱲ ᱦᱚᱸ ᱛᱷᱚᱲᱟ ᱛᱷᱚᱲᱤ ᱨᱟᱹᱥᱠᱟᱹ ᱦᱩᱭᱩᱜᱼᱟ᱾ ᱛᱚ ᱧᱮᱞ ᱫᱟᱲᱮᱭᱟᱛᱟᱵᱚᱱ ᱠᱟᱱᱟ ᱯᱮ, ᱟᱹᱰᱤ ᱢᱟᱨᱟᱝ ᱮᱨᱤᱭᱟ ᱛᱮ ᱦᱮᱱᱟᱜᱼᱟ ᱱᱚᱣᱟ ᱫᱚᱠᱟᱱ ᱠᱚ, ᱥᱴᱚᱞ ᱠᱚ ᱧᱮᱞᱮᱫ ᱛᱟᱵᱚᱱᱟᱯᱮ᱾ ᱛᱚ ᱯᱩᱨᱟᱹ ᱢᱤᱫ ᱨᱟᱣᱩᱱᱰ ᱤᱧ ᱩᱫᱩᱜ ᱟᱯᱮ ᱠᱟᱱ ᱛᱟᱵᱚᱱᱟ᱾ ᱦᱮᱸ᱾